ᱵᱚᱭᱦᱟ ᱠᱚ, ᱥᱳᱥᱟᱞ ᱢᱤᱰᱤᱭᱟ ᱨᱮ ᱮᱢᱚᱱ ᱮᱢᱚᱱ ᱢᱟᱹᱱᱢᱤ ᱢᱮᱱᱟᱜ ᱠᱚᱣᱟ, ᱡᱟᱦᱟᱸ ᱫᱚ ᱜᱷᱚᱴᱚᱱᱟ ᱵᱟᱝ ᱜᱷᱚᱴᱟᱣ ᱟᱠᱟᱱᱟ, ᱚᱱᱠᱟᱱᱟᱜ ᱜᱷᱚᱴᱚᱱᱟ ᱮᱢᱚᱱ ᱵᱷᱟᱵᱽᱛᱮ ᱥᱟᱡᱟᱣ ᱠᱟᱛᱮᱫ ᱟᱯᱞᱳᱰ ᱜᱚᱫ ᱠᱟᱜᱼᱟ ᱠᱚ ᱥᱮ ᱥᱳᱥᱟᱞ ᱢᱤᱰᱤᱭᱟ ᱨᱮ, ᱛᱚ ᱟᱢ ᱵᱟᱝ ᱵᱩᱡᱽ ᱫᱟᱲᱮᱭᱟᱜᱼᱟᱢ ᱡᱮ ᱱᱚᱣᱟ ᱫᱚ ᱥᱟᱹᱨᱤ ᱜᱷᱚᱴᱚᱱᱟ ᱠᱟᱱᱟ ᱥᱮ ᱠᱷᱟᱹᱞᱤ ᱜᱷᱚᱴᱚᱱᱟ ᱠᱟᱱᱟ᱾ ᱛᱚ ᱚᱱᱠᱟᱱᱟᱜ ᱜᱷᱚᱴᱚᱱᱟ ᱵᱟᱲᱟᱭ ᱞᱟᱹᱜᱤᱫ ᱛᱮ ᱟᱯᱮ ᱤᱱᱵᱷᱮᱥᱴᱤᱜᱮᱥᱚᱱ ᱠᱚᱨᱟᱣ ᱦᱩᱭᱩᱜ ᱛᱟᱯᱮᱭᱟ, CID ᱞᱮᱠᱟ ᱟᱯᱮ ᱦᱚᱸ ᱱᱚᱰᱮ ᱛᱚᱫᱚᱱᱛᱚ ᱦᱩᱭᱩᱜ ᱛᱟᱯᱮᱭᱟ, ᱛᱚᱵᱮ ᱟᱯᱮ ᱵᱟᱲᱟᱭ ᱫᱟᱲᱮᱭᱟᱜᱼᱟ ᱯᱮ ᱚᱠᱟ ᱨᱤᱭᱮᱞ ᱜᱷᱚᱴᱚᱱᱟ ᱠᱟᱱᱟ ᱟᱨ ᱚᱠᱟ ᱮᱲᱮ ᱜᱷᱚᱴᱚᱱᱟ ᱠᱟᱱᱟ᱾ ᱛᱚ ᱱᱤᱛᱚᱜ ᱥᱳᱥᱟᱞ ᱢᱤᱰᱤᱭᱟ ᱛᱮ ᱯᱷᱨᱚᱰ ᱠᱚᱦᱚᱸ ᱟᱹᱰᱤ ᱡᱟᱹᱥᱛᱤ ᱜᱮ ᱦᱮᱡ ᱟᱠᱟᱱᱟ ᱠᱚ, ᱟᱨ ᱚᱠᱚᱭ ᱥᱟᱵ ᱢᱮ ᱡᱟᱥᱴ ᱵᱷᱤᱰᱤᱭᱳ ᱵᱷᱟᱭᱨᱟᱞ ᱞᱟᱹᱜᱤᱫ ᱥᱮ ᱵᱷᱤᱰᱤᱭᱳ ᱨᱮᱝᱠ ᱞᱟᱹᱜᱤᱫ, ᱡᱟᱥᱴ ᱵᱷᱤᱭᱩᱥ ᱞᱟᱹᱜᱤᱫ ᱯᱷᱮᱠ ᱵᱷᱤᱰᱤᱭᱳ ᱵᱮᱱᱟᱣ ᱠᱟᱛᱮᱫ ᱦᱚᱸ ᱨᱤᱭᱮᱞ ᱜᱚᱫ ᱠᱟᱜᱼᱟ ᱠᱚ᱾ ᱛᱚ ᱱᱚᱝᱠᱟᱱ ᱦᱚᱲ ᱴᱷᱮᱱ ᱠᱷᱚᱱ ᱟᱯᱮ ᱠᱷᱩᱵ ᱥᱟᱵᱫᱷᱟᱱ ᱨᱮᱜᱮ ᱛᱟᱦᱮᱱᱟᱯᱮ, ᱟᱨ ᱵᱟᱝᱠᱷᱟᱱ ᱫᱚ ᱪᱮᱫᱟᱜ ᱤᱧ ᱞᱟᱹᱭ ᱟᱯᱮ ᱠᱟᱱᱟ ᱡᱮ ᱟᱯᱮ ᱦᱚᱭᱛᱳ ᱚᱱᱟ ᱢᱚᱱᱮᱭᱟᱯᱮ ᱡᱮ ᱩᱱᱤ ᱵᱚᱭᱦᱟ ᱴᱤᱡ ᱵᱷᱤᱰᱤᱭᱳ ᱵᱮᱱᱟᱣ ᱠᱟᱫᱟᱭ, ᱟᱭᱟᱜ ᱯᱷᱮᱠ ᱵᱷᱤᱰᱤᱭᱳ ᱴᱟᱜ ᱜᱮ ᱵᱷᱟᱭᱨᱟᱞ ᱠᱟᱱᱟ, ᱟᱫᱚ ᱚᱱᱟ ᱜᱮ ᱵᱷᱟᱹᱵᱤᱭ ᱫᱟᱯᱮ ᱯᱟᱞᱮ ᱚᱱᱟ ᱵᱷᱤᱰᱤᱭᱳ ᱴᱟᱜ ᱜᱮ ᱨᱤᱭᱮᱞ ᱵᱷᱤᱰᱤᱭᱳ ᱠᱟᱱᱟ᱾ ᱟᱨ ᱛᱟᱨᱯᱚᱨᱮ ᱚᱱᱟ ᱛᱟᱭᱱᱚᱢ ᱡᱟᱦᱟᱸᱭ ᱵᱷᱤᱰᱤᱭᱳ ᱵᱮᱱᱟᱭᱟ, ᱚᱱᱟ ᱵᱷᱤᱰᱤᱭᱳ ᱫᱚ ᱢᱚᱱᱮᱭᱟᱯᱮ, ᱩᱱᱤ ᱫᱚ ᱦᱚᱭᱛᱳ ᱮᱲᱮ ᱮᱲᱮ ᱵᱷᱤᱰᱤᱭᱳ ᱜᱮ ᱵᱮᱱᱟᱣ ᱠᱟᱫᱟᱭ, ᱦᱟᱱᱟ ᱵᱷᱤᱰᱤᱭᱳ ᱴᱟᱜ ᱜᱮ ᱟᱥᱚᱞ ᱵᱷᱤᱰᱤᱭᱳ ᱠᱟᱱᱟ᱾ ᱚᱱᱮ ᱚᱱᱠᱟ ᱤᱭᱩᱴᱩᱵᱽ ᱯᱞᱟᱴᱯᱷᱚᱨᱢ ᱪᱮ ᱥᱳᱥᱟᱞ ᱢᱤᱰᱤᱭᱟ ᱯᱞᱟᱴᱯᱷᱚᱨᱢ ᱫᱚ ᱚᱱᱮ ᱚᱱᱠᱟ᱾ ᱛᱚ ᱤᱧ ᱫᱚ ᱚᱱᱟᱜᱤᱧ ᱢᱮᱱ ᱟᱯᱮᱭᱟ, ᱡᱟᱦᱟᱸᱭ ᱠᱚ ᱵᱷᱤᱰᱤᱭᱳ ᱵᱮᱱᱟᱭᱟᱯᱮ ᱟᱨ ᱡᱟᱦᱟᱸᱭ ᱠᱚ ᱧᱮᱧᱮᱞᱤᱭᱟᱹ ᱦᱚᱲ ᱠᱚ, ᱟᱯᱮ ᱫᱚ ᱨᱟᱭᱤᱴ ᱥᱮ ᱥᱚᱴᱷᱤᱠ ᱵᱷᱤᱰᱤᱭᱳ ᱧᱮᱞ ᱠᱟᱛᱮᱫ ᱜᱮ ᱟᱯᱮ ᱫᱚ ᱵᱩᱡᱷᱟᱹᱣ ᱟᱯᱮ᱾ ᱛᱚ ᱚᱠᱟ ᱠᱷᱟᱹᱞᱤ ᱵᱷᱤᱰᱤᱭᱳ, ᱚᱱᱟ ᱫᱚ ᱧᱮᱞ ᱞᱮᱠᱷᱟᱱ ᱜᱮ ᱵᱩᱡᱷᱟᱹᱣ ᱫᱟᱲᱮᱭᱟᱜᱼᱟ ᱯᱮ᱾ ᱛᱚ ᱱᱚᱝᱠᱟ ᱟᱹᱰᱤ ᱟᱭᱢᱟ ᱪᱮᱱᱮᱞ ᱢᱮᱱᱟᱜᱼᱟ, ᱡᱟᱦᱟᱸᱭ ᱫᱚ ᱮᱲᱮ ᱨᱚᱲ ᱜᱮ ᱵᱷᱟᱭᱨᱟᱞ ᱜᱮᱭᱟ ᱠᱚ, ᱟᱵᱟᱨ ᱠᱤᱪᱷᱩ ᱠᱤᱪᱷᱩ ᱪᱮᱱᱮᱞ ᱢᱮᱱᱟᱜᱼᱟ, ᱥᱟᱹᱨᱤ ᱨᱚᱲ ᱜᱮ ᱞᱟᱹᱭᱟᱠᱚ ᱟᱠᱚᱣᱟᱜ ᱵᱷᱤᱰᱤᱭᱳ ᱠᱚᱨᱮ᱾ ᱛᱚ ᱚᱱᱮ ᱚᱱᱠᱟ ᱥᱳᱥᱟᱞ ᱢᱤᱰᱤᱭᱟ ᱨᱮᱜᱮ ᱯᱚᱥᱤᱵᱚᱞ ᱜᱮᱭᱟ᱾ ᱛᱚ ᱟᱨ ᱢᱤᱫᱴᱮᱱ ᱡᱤᱱᱤᱥ ᱤᱧ ᱵᱷᱟᱹᱜᱤ ᱞᱮᱠᱟᱧ ᱫᱤᱥᱟᱹ ᱟᱠᱟᱫᱟ ᱡᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱟᱫᱟᱨᱥ ᱞᱮᱝᱜᱩᱭᱮᱡᱽ ᱨᱮᱱ ᱦᱚᱲ ᱠᱚ ᱢᱮᱱᱟᱜ ᱠᱚᱣᱟ, ᱱᱚᱰᱮ ᱟᱹᱰᱤ ᱡᱟᱹᱥᱛᱤ ᱮᱠᱴᱤᱵᱷ ᱛᱟᱦᱮᱱᱟᱠᱚ, ᱥᱮ ᱥᱳᱥᱟᱞ ᱢᱤᱰᱤᱭᱟ ᱨᱮ ᱡᱟᱦᱟᱸ ᱱᱤᱭᱩᱡᱽ ᱠᱚᱜᱮ ᱦᱤᱡᱩᱜᱼᱟ, ᱥᱳᱥᱟᱞ ᱢᱤᱰᱤᱭᱟ ᱨᱮ ᱡᱟᱦᱟᱸ ᱱᱤᱭᱩᱡᱽ ᱜᱮ, ᱤᱭᱩᱴᱩᱵᱽ ᱨᱮ ᱦᱩᱭᱩᱜ ᱥᱮ ᱱᱤᱭᱩᱡᱽ ᱪᱮᱱᱮᱞ ᱨᱮ ᱦᱩᱭᱩᱜ, ᱡᱟᱦᱟᱸ ᱱᱤᱭᱩᱡᱽ ᱠᱚᱜᱮ ᱥᱚᱨᱠᱟᱨ ᱢᱮᱱᱟᱭ ᱥᱮ ᱞᱟᱹᱭᱟᱭ, ᱚᱱᱟ ᱱᱤᱭᱩᱡᱽ ᱠᱚᱜᱮ ᱟᱵᱚ ᱵᱟᱰᱟᱭᱟᱵᱚ, ᱱᱤᱭᱩᱡᱽ ᱫᱟᱨᱟᱭ ᱛᱮᱜᱮ ᱛᱚ ᱵᱟᱰᱟᱭᱟᱵᱚ᱾ ᱵᱟᱠᱷᱟᱱ ᱥᱚᱨᱠᱟᱨ ᱚᱠᱟᱨᱮ ᱪᱮᱫ ᱵᱳᱭᱴᱷᱚᱠ ᱦᱩᱭᱩᱜ ᱠᱟᱱᱟ, ᱚᱠᱟᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱟᱵᱚ ᱫᱚ ᱪᱤᱠᱟᱹ ᱫᱟᱨᱟᱭ ᱛᱮ ᱵᱟᱰᱟᱭᱟᱵᱚ? ᱟᱵᱚ ᱫᱚ ᱠᱤ ᱮᱵᱷᱨᱤ ᱡᱟᱭᱜᱟ ᱨᱮᱜᱮ ᱥᱮᱱᱚᱜ ᱠᱟᱱᱟ ᱵᱚ? ᱱᱤᱥᱪᱚᱭ ᱮᱵᱷᱨᱤ ᱡᱟᱭᱜᱟ ᱨᱮᱫᱚ ᱵᱟᱵᱚ ᱥᱮᱱᱚᱜ ᱠᱟᱱᱟ ᱵᱚ᱾ ᱛᱚ ᱮᱵᱷᱨᱤ ᱯᱞᱮᱥ ᱨᱮ ᱡᱩᱫᱤ ᱥᱮᱱ ᱠᱚᱜᱼᱟ ᱵᱚ, ᱛᱟᱦᱚᱞᱮ ᱢᱟ ᱵᱤᱨᱟᱴ ᱵᱮᱯᱟᱨ ᱠᱚᱜᱼᱟ, ᱛᱟᱦᱚᱞᱮ ᱢᱟ ᱢᱚᱱ ᱨᱮᱱᱟᱜ ᱜᱚᱛᱤ ᱛᱮᱜᱮ ᱟᱢ ᱥᱮᱱ ᱠᱚᱜᱼᱟᱢ, ᱠᱤᱱᱛᱩ ᱱᱚᱝᱠᱟ ᱫᱚ ᱵᱟᱝ ᱦᱩᱭᱩᱜ ᱠᱟᱱᱟ᱾ ᱛᱚ ᱟᱵᱚ ᱫᱚ ᱡᱮᱦᱮᱛᱩ ᱟᱹᱛᱩ ᱫᱤᱥᱚᱢ ᱠᱚᱨᱮ ᱢᱮᱱᱟᱜ ᱵᱚᱱᱟ, ᱛᱚ ᱟᱹᱛᱩ ᱫᱤᱥᱚᱢ ᱨᱮᱫᱚ ᱩᱱᱟᱹᱜ ᱡᱟᱹᱥᱛᱤ ᱦᱚᱲ ᱫᱚ ᱱᱤᱭᱩᱡᱽ ᱠᱚ ᱵᱟᱠᱚ ᱧᱮᱞ ᱜᱮᱭᱟ ᱠᱚ, ᱥᱚᱨᱠᱟᱨᱤ ᱪᱮᱫ ᱯᱷᱮᱥᱤᱞᱤᱴᱤ ᱠᱚ ᱮᱢᱚᱜ ᱠᱟᱱᱟ, ᱪᱮᱫ ᱢᱟᱱᱮ ᱯᱷᱮᱥᱤᱞᱤᱴᱤ ᱥᱚᱨᱠᱟᱨᱤ ᱟᱵᱚ ᱠᱚ ᱞᱟᱹᱜᱤᱫ ᱪᱮᱫ ᱩᱰᱩᱠᱮᱜᱼᱟᱭ ᱱᱟᱣᱟ ᱱᱟᱣᱟ, ᱚᱱᱟ ᱟᱵᱚ ᱪᱮᱫ ᱦᱚᱸ ᱵᱟᱵᱚ ᱵᱟᱲᱟᱭ ᱫᱟᱲᱮᱭᱟᱜ ᱠᱟᱱᱟ ᱵᱚ᱾ ᱟᱨ ᱚᱱᱠᱟᱱ ᱦᱚᱲ ᱵᱟᱰᱟᱭᱮᱫᱼᱟ ᱠᱚ, ᱡᱟᱦᱟᱸᱭ ᱠᱚ ᱱᱚᱰᱮ ᱯᱷᱮᱥᱟᱞᱤᱴᱤ ᱧᱟᱢᱮᱫᱼᱟ ᱠᱚ, ᱟᱨ ᱚᱠᱚᱭ ᱦᱚᱲ ᱵᱟᱠᱚ ᱧᱟᱢᱮᱫᱼᱟ ᱠᱚ, ᱱᱩᱠᱩ ᱫᱚ ᱞᱟᱹᱭ ᱦᱚᱸ ᱵᱟᱠᱚ ᱞᱟᱹᱭ ᱟᱠᱚ ᱠᱟᱱᱟ ᱠᱚ᱾ ᱚᱱᱮ ᱚᱱᱠᱟ ᱦᱩᱭᱩᱜ ᱠᱟᱱᱟ ᱫᱩᱱᱤᱭᱟᱹ ᱨᱮ᱾ ᱛᱚ ᱱᱚᱣᱟ ᱫᱚ ᱥᱩᱫᱷᱩ ᱟᱵᱚᱨᱮᱱ ᱦᱚᱲ ᱠᱚᱜᱮ ᱠᱚᱨᱟᱣ ᱫᱟᱠᱚ ᱚᱱᱠᱟ ᱫᱚ ᱵᱟᱝ, ᱱᱚᱣᱟ ᱫᱚ ᱟᱫᱟᱨᱥ ᱠᱮᱴᱟᱜᱚᱨᱤ ᱨᱮᱱ ᱦᱚᱲ ᱠᱚᱦᱚᱸ ᱢᱮᱱᱟᱜ ᱠᱚᱣᱟ, ᱱᱩᱠᱩ ᱦᱚᱸ ᱱᱚᱝᱠᱟ ᱜᱮ ᱠᱚᱨᱟᱣ ᱫᱟᱠᱚ᱾ ᱛᱚᱵᱮ ᱵᱟᱴ ᱟᱵᱚᱣᱟᱜ ᱥᱚᱢᱟᱡᱽ ᱨᱮ ᱢᱟᱱᱮ ᱩᱱᱟᱹᱜ ᱡᱟᱹᱥᱛᱤ ᱦᱚᱲ ᱫᱚ ᱱᱤᱭᱩᱡᱽ ᱠᱚ ᱵᱚᱞᱚ ᱵᱟᱠᱚ ᱧᱮᱞ ᱜᱮᱭᱟ ᱠᱚ᱾ ᱱᱤᱭᱩᱡᱽ ᱠᱚ ᱡᱩᱫᱤ ᱧᱮᱞ ᱠᱚᱜᱼᱟ ᱠᱚ, ᱛᱟᱦᱚᱞᱮ ᱟᱠᱚ ᱱᱤᱡᱮ ᱜᱮ ᱢᱤᱫᱴᱤᱝ ᱟᱹᱰᱤ ᱡᱟᱹᱥᱛᱤ ᱥᱤᱠᱷᱱᱟᱹᱛ ᱦᱩᱭ ᱠᱚᱜ ᱛᱟᱠᱚᱣᱟ ᱱᱤᱡᱮ ᱛᱮᱜᱮ᱾ ᱛᱚ ᱵᱟᱴ ᱟᱠᱚ ᱜᱮ ᱱᱤᱡᱮᱨᱟᱜ ᱵᱤᱪᱟᱹᱨ ᱵᱩᱫᱽᱫᱷᱤ ᱛᱮᱜᱮ ᱵᱤᱪᱟᱹᱨ ᱥᱮᱬᱟ ᱠᱟᱜᱼᱟ ᱠᱚ, ᱛᱚ ᱚᱠᱟᱴᱟᱜ ᱵᱷᱟᱹᱜᱤ ᱜᱮᱭᱟ ᱟᱨ ᱚᱠᱟᱴᱟᱜ ᱵᱩᱜᱤ ᱜᱮᱭᱟ, ᱛᱚ ᱚᱱᱟ ᱮᱠᱷᱚᱱᱳ ᱵᱤᱪᱟᱹᱨ ᱨᱮᱱᱟᱜ ᱠᱷᱚᱢᱚᱛᱟ ᱵᱟᱝ ᱦᱮᱡ ᱟᱠᱟᱫ ᱠᱚᱣᱟ᱾ ᱛᱚ ᱚᱱᱮ ᱯᱩᱭᱞᱩ ᱨᱮᱜᱮᱧ ᱢᱮᱱ ᱟᱠᱟᱫ ᱫᱚ ᱢᱟᱲᱟᱝ ᱨᱮᱜᱮ, ᱡᱮ ᱟᱵᱚ ᱥᱟᱱᱛᱟᱲᱤ ᱢᱟᱹᱱᱢᱤ ᱫᱚ ᱥᱚᱦᱚᱡ ᱥᱚᱨᱚᱞ ᱜᱮᱭᱟ ᱵᱚ᱾ ᱛᱚ ᱟᱵᱚ ᱫᱚ ᱚᱠᱚᱭ ᱪᱮᱫᱠᱟ ᱟᱹᱭᱩᱨ ᱵᱚᱱᱟᱭ, ᱚᱱᱮ ᱚᱱᱠᱟ ᱟᱹᱭᱩᱨ ᱛᱮᱜᱮ ᱟᱵᱚ ᱫᱚ ᱥᱮᱱᱚᱜ ᱟᱵᱚ᱾ ᱛᱚ ᱚᱱᱮ ᱚᱱᱠᱟ ᱟᱵᱚ᱾ ᱛᱚ ᱱᱤᱛᱚᱜ ᱧᱮᱞ ᱢᱮ, ᱟᱢ ᱡᱩᱫᱤ ᱱᱤᱭᱩᱡᱽ ᱮᱢ ᱠᱷᱩᱞᱟᱹᱣᱟ, ᱟᱵᱚᱣᱟᱜ ᱤᱱᱰᱤᱭᱟ ᱨᱮᱱᱟᱝ ᱡᱟᱦᱟᱱ ᱵᱟ ᱡᱟᱦᱟᱱ ᱥᱴᱮᱴ ᱨᱮᱜᱮ ᱠᱷᱩᱱ, ᱢᱟᱨᱰᱟᱨ, ᱫᱷᱚᱨᱥᱚᱱ, ᱮᱠᱥᱤᱰᱮᱱᱴ, ᱚᱱᱟ ᱠᱚᱫᱚ ᱦᱩᱭᱩᱜ ᱠᱟᱱᱟ᱾ ᱚᱱᱟ ᱠᱚᱫᱚ ᱟᱴᱠᱟ ᱮᱠᱷᱚᱱᱳ ᱯᱚᱨᱡᱚᱱᱛᱚ ᱚᱠᱚᱭ ᱦᱚᱸ ᱵᱟᱭ ᱫᱟᱲᱮ ᱠᱟᱫᱟ᱾ ᱚᱱᱟ ᱠᱚᱫᱚ ᱦᱩᱭᱩᱜ ᱠᱟᱱᱟ᱾ ᱦᱮᱸ, ᱱᱚᱣᱟ ᱠᱚᱫᱚ ᱟᱴᱠᱟ ᱜᱟᱱᱚᱜᱼᱟ ᱡᱩᱫᱤ ᱯᱨᱚᱥᱟᱥᱚᱱ, ᱡᱟᱦᱟᱸ ᱤᱱᱰᱤᱭᱟᱱ ᱜᱚᱵᱷᱚᱨᱱᱢᱮᱱᱴ ᱢᱮᱱᱟᱜᱼᱟ, ᱩᱱᱤ ᱡᱩᱫᱤ ᱟᱨ ᱡᱩᱫᱤ ᱵᱷᱟᱹᱜᱤ ᱱᱤᱭᱚᱢᱮ ᱩᱰᱩᱠᱟᱭ ᱥᱮ, ᱢᱟᱱᱮ ᱮᱠᱥᱤᱰᱮᱱᱴ ᱞᱟᱹᱜᱤᱫ ᱡᱟᱦᱟᱸᱭ ᱫᱚᱢᱮ, ᱢᱟᱱᱮ ᱟᱵᱚᱣᱟᱜ ᱵᱮᱝᱜᱚᱞ ᱨᱮᱜᱮ ᱪᱮᱫᱠᱟ ᱠᱚᱢ ᱮᱠᱥᱤᱰᱮᱱᱴᱚᱜ ᱠᱟᱱᱟ, ᱵᱤᱨᱟᱴ ᱮᱠᱥᱤᱰᱮᱱᱴᱚᱜ ᱠᱟᱱᱟ᱾ ᱛᱚ ᱵᱮᱝᱜᱚᱞ ᱨᱮ ᱮᱠᱥᱤᱰᱮᱱᱴ ᱞᱟᱹᱜᱤᱫ IIT, Kharagpur ᱨᱮ ᱡᱟᱦᱟᱸ IIT ᱢᱮᱱᱟᱜᱼᱟ, ᱱᱚᱰᱮ ᱟᱠᱚ ᱢᱤᱫᱴᱤᱝ ᱯᱨᱚᱛᱤᱵᱮᱫᱚᱱ ᱯᱮᱥ ᱟᱠᱚ, ᱟᱠᱚ ᱟᱵᱚᱭᱤᱡ ᱨᱟᱡᱽᱡᱚ ᱥᱚᱨᱠᱟᱨ ᱴᱷᱮᱱ, ᱢᱚᱢᱚᱛᱟ ᱵᱚᱱᱫᱳᱯᱟᱫᱽᱫᱷᱟᱭ ᱢᱤᱫᱴᱤᱝ ᱯᱨᱚᱛᱤᱵᱮᱫᱚᱱ ᱯᱮᱥ ᱞᱟᱹᱜᱤᱫ ᱠᱚ, ᱟᱠᱚ ᱚᱞ ᱟᱠᱟᱫ ᱠᱚ ᱮᱠᱥᱤᱰᱮᱱᱴ ᱦᱩᱭᱩᱜ ᱠᱟᱱᱟ, ᱜᱟᱹᱰᱤ ᱨᱮᱱᱟᱜ ᱞᱤᱢᱤᱴ ᱛᱤᱱᱟᱹᱜ ᱠᱚᱨᱟᱣ ᱦᱩᱭᱩᱜᱼᱟ, ᱢᱟᱱᱮ ᱥᱯᱤᱰ ᱞᱤᱢᱤᱴ ᱴᱟᱜ, ᱟᱹᱰᱤ ᱟᱭᱢᱟ ᱜᱟᱱ ᱫᱟᱹᱵᱤ ᱫᱚ ᱟᱛᱮ ᱜᱚᱵᱷᱚᱨᱱᱢᱮᱱᱴ ᱴᱷᱮᱱ ᱟᱠᱚ ᱯᱟᱥ ᱞᱟᱹᱜᱤᱫ ᱠᱚ᱾ ᱛᱚ ᱚᱱᱮ ᱚᱱᱠᱟ ᱚᱵᱚᱥᱛᱷᱟ᱾ ᱛᱚ ᱟᱯᱮ ᱧᱮᱞ ᱯᱮ, ᱱᱤᱛᱚᱜ ᱡᱩᱫᱤ ᱟᱵᱚ ᱢᱟᱱᱮ ᱫᱷᱚᱨᱥᱚᱱ ᱠᱚ ᱦᱩᱭᱩᱜ ᱠᱟᱱᱟ ᱩᱱᱟᱹᱜ ᱡᱟᱹᱥᱛᱤ, ᱢᱟᱱᱮ ᱟᱨᱚ ᱜᱚᱡᱮᱫ ᱠᱚᱣᱟ ᱠᱚ, ᱚᱱᱟ ᱠᱚ ᱪᱮᱫ ᱠᱷᱟᱹᱛᱤᱨ ᱛᱮ ᱦᱩᱭᱩᱜ ᱠᱟᱱᱟ? ᱢᱟᱱᱮ ᱤᱧᱤᱧ ᱵᱮᱥᱤ ᱵᱮᱥᱤᱧ ᱡᱚᱢᱟ ᱟᱨ ᱦᱟᱹᱱᱤ ᱦᱚᱲ ᱵᱟᱭ ᱱᱟᱢᱟᱭ, ᱢᱤᱫᱴᱤᱱ ᱦᱚᱲ ᱫᱚ ᱵᱮᱥᱤ ᱵᱮᱥᱤ ᱡᱚᱢ ᱦᱚᱪᱚᱭᱟ ᱟᱨ ᱢᱤᱫᱴᱤᱱ ᱦᱚᱲ ᱫᱚ ᱵᱟᱝ ᱮᱢᱟᱭᱟᱹᱧ, ᱡᱟᱦᱟᱸᱭ ᱵᱟᱝ ᱮᱢᱟᱭ ᱠᱟᱱᱟ ᱩᱱᱤ ᱫᱚ ᱪᱤᱠᱟᱹᱭᱟ? ᱩᱱᱤ ᱫᱚ ᱨᱟᱹᱜᱤ ᱡᱟᱣᱨᱟᱜᱼᱟ ᱦᱟᱹᱱᱤ ᱪᱮᱛᱟᱱ ᱨᱮ᱾ ᱚᱱᱮ ᱚᱱᱠᱟ ᱦᱩᱭᱩᱜ ᱠᱟᱱᱟ᱾ ᱟᱨ ᱢᱤᱫᱴᱤᱱ ᱡᱚᱛᱚ ᱠᱷᱚᱱ ᱢᱟᱨᱟᱝ ᱠᱟᱛᱷᱟ, ᱫᱷᱚᱨᱥᱚᱱ ᱠᱚ ᱦᱩᱭᱩᱜ ᱠᱟᱱᱟ ᱟᱵᱚᱣᱟᱜ ᱫᱤᱥᱚᱢ ᱨᱮ, ᱟᱹᱰᱤ ᱡᱟᱹᱥᱛᱤ ᱜᱮ ᱦᱩᱭᱩᱜ ᱠᱟᱱᱟ᱾ ᱢᱤᱫ ᱥᱚᱢᱚᱭ ᱠᱚᱢ ᱦᱩᱭ ᱠᱚᱜᱼᱟ, ᱢᱤᱫ ᱥᱚᱢᱚᱭ ᱱᱮᱛᱟᱨ ᱫᱚ ᱡᱟᱹᱥᱛᱤᱜ ᱠᱟᱱᱟ, ᱚᱱᱟ ᱟᱨᱚ ᱡᱟᱹᱥᱛᱤᱜ ᱠᱟᱱᱟ᱾ ᱱᱤᱛᱚᱜ ᱟᱯᱷᱨᱤᱠᱟ 1 ᱱᱚᱢᱵᱚᱨ ᱨᱮ ᱢᱮᱱᱟᱜᱼᱟ, ᱣᱟᱨᱞᱰ ᱢᱚᱫᱽᱫᱷᱮ ᱫᱷᱚᱨᱥᱚᱱ ᱱᱚᱢᱵᱚᱨ ᱨᱮ 1 ᱱᱚᱢᱵᱚᱨ ᱨᱮ ᱢᱮᱱᱟᱜᱼᱟ᱾ ᱛᱚ ᱤᱱᱰᱤᱭᱟ ᱥᱟᱭᱮᱫ ᱦᱚᱭᱛᱳ 3-4 ᱱᱚᱢᱵᱚᱨ ᱨᱮ ᱢᱮᱱᱟᱜᱼᱟ, ᱥᱟᱭᱮᱫ ᱵᱟᱝ ᱵᱟᱰᱟᱭᱟᱹᱧ, ᱛᱚᱵᱮ ᱟᱱᱩᱢᱟᱱᱤᱠ ᱤᱧ ᱞᱟᱹᱭ ᱟᱯᱮ ᱠᱟᱱᱟ᱾ ᱛᱚ ᱚᱱᱮ ᱚᱱᱠᱟ ᱤᱭᱟᱹ ᱨᱮ ᱢᱮᱱᱟᱜᱼᱟ, ᱱᱚᱢᱵᱚᱨ ᱨᱮ᱾ ᱛᱚ ᱱᱚᱰᱮ ᱚᱱᱟ ᱡᱤᱱᱤᱥᱴᱟ ᱩᱱᱟᱹᱜ ᱡᱟᱹᱥᱛᱤ ᱦᱩᱭᱩᱜ ᱠᱟᱱᱟ ᱡᱮ ᱱᱚᱰᱮ ᱥᱚᱨᱠᱟᱨ ᱡᱩᱫᱤ ᱴᱷᱤᱠᱮ ᱛᱟᱦᱮᱸ ᱠᱚᱜᱼᱟ ᱥᱮ ᱥᱚᱨᱠᱟᱨ ᱡᱩᱫᱤ ᱱᱚᱣᱟ ᱠᱚ ᱪᱮᱛᱟᱱ ᱨᱮᱦᱚᱸ ᱡᱩᱫᱤ ᱯᱷᱳᱠᱟᱥ ᱮᱢ ᱠᱚᱜᱼᱟ ᱥᱮ, ᱛᱟᱦᱚᱞᱮ ᱚᱱᱠᱟ ᱜᱷᱚᱴᱚᱱᱟ ᱫᱚ ᱵᱟᱝ ᱜᱷᱚᱴᱟᱣ ᱠᱚᱜᱼᱟ᱾ ᱦᱮᱸ, ᱡᱟᱦᱟᱸᱭ ᱦᱚᱲ ᱱᱚᱝᱠᱟ ᱠᱟᱹᱢᱤᱭᱮᱫᱟᱭ ᱥᱮ, ᱥᱚᱨᱠᱟᱨ ᱚᱱᱮ ᱚᱱᱠᱟ ᱰᱤᱥᱤᱥᱮᱱ ᱦᱟᱛᱟᱭᱟᱭ, ᱡᱮᱨᱚᱠᱚᱢ ᱢᱟᱲᱟᱝ ᱨᱮᱱᱟᱜ ᱰᱤᱥᱤᱥᱮᱱ ᱠᱚ ᱛᱟᱦᱮᱸ ᱠᱟᱱᱟ, ᱡᱟᱦᱟᱸᱭ ᱫᱷᱚᱨᱥᱚᱱ ᱟᱠᱟᱫᱟᱭ ᱥᱮ ᱡᱟᱦᱟᱸᱭ ᱢᱤᱫᱴᱮᱱ ᱵᱟᱹᱲᱤᱡ ᱠᱟᱹᱢᱤ ᱠᱚᱨᱟᱣ ᱟᱠᱟᱫᱟ, ᱩᱱᱤ ᱞᱟᱹᱜᱤᱫ ᱦᱚᱸ ᱯᱩᱨᱟᱹ ᱢᱟᱱᱮ ᱜᱚᱡ ᱛᱟᱦᱮᱱᱟ᱾ ᱛᱚ ᱜᱚᱡ ᱫᱚ ᱚᱱᱮ ᱚᱱᱠᱟ ᱛᱟᱦᱮᱱ ᱢᱟ ᱡᱮ ᱡᱟᱦᱟᱸᱭ ᱚᱱᱠᱟ ᱠᱟᱹᱢᱤ ᱠᱚᱨᱟᱭᱟ, ᱩᱱᱤ ᱫᱚ ᱡᱟᱦᱟᱸᱭ ᱥᱟᱞᱟᱜ ᱱᱚᱝᱠᱟ ᱠᱚᱨᱟᱣ ᱟᱠᱟᱫᱟᱭ, ᱩᱱᱤ ᱡᱟᱛᱮ ᱱᱮᱠᱥᱴ ᱴᱟᱭᱤᱢ ᱟᱞᱚ ᱠᱚᱨᱟᱣ ᱢᱟᱭ, ᱱᱚᱝᱠᱟ ᱜᱮ ᱯᱩᱨᱟᱹ ᱨᱳᱰ ᱨᱮ ᱩᱰᱩᱠᱮ ᱢᱮ ᱟᱨ ᱨᱳᱰ ᱨᱮ ᱩᱰᱩᱠᱮ ᱢᱮ ᱟᱨ ᱢᱤᱢᱤᱫᱴᱟᱝ ᱠᱟᱴᱟ ᱠᱚ ᱛᱤ ᱠᱚ ᱥᱟᱢᱟᱜ ᱥᱟᱢᱟᱜ ᱛᱮ ᱜᱚᱡᱮ ᱢᱮ᱾ ᱛᱚ ᱚᱱᱮ ᱚᱱᱠᱟ ᱡᱩᱫᱤ ᱥᱚᱨᱠᱟᱨ ᱫᱮᱠᱷᱟᱣ ᱠᱟᱜᱼᱟᱭ ᱥᱮ, ᱛᱚ ᱟᱹᱰᱤ ᱟᱭᱢᱟ ᱡᱟᱭᱜᱟ ᱨᱮᱜᱮ ᱚᱱᱮ ᱚᱱᱠᱟᱱᱟᱜ ᱦᱮᱱᱟᱜᱼᱟ᱾ ᱛᱚ ᱟᱹᱰᱤ ᱟᱭᱢᱟ ᱢᱟᱱᱮ ᱡᱮᱨᱚᱠᱚᱢ ᱡᱮ ᱡᱟᱨ ᱫᱮᱥ ᱨᱮᱱᱟᱜ ᱱᱤᱭᱚᱢᱴᱟᱜ ᱜᱮ, ᱱᱤᱭᱚᱢ ᱥᱨᱤᱝᱠᱷᱚᱞᱟᱴᱟᱜ ᱜᱮ ᱟᱞᱟᱫᱟ᱾ ᱛᱚ ᱟᱵᱚᱣᱟᱜ ᱫᱤᱥᱚᱢ ᱨᱮᱱᱟᱜ ᱱᱤᱭᱚᱢ ᱦᱚᱸ ᱟᱞᱟᱫᱟ᱾ ᱛᱚ ᱢᱟᱲᱟᱝ ᱠᱷᱚᱱᱟᱜ ᱫᱚ ᱱᱮᱛᱟᱨ ᱟᱹᱰᱤᱜᱟᱱ ᱡᱟᱦᱟᱸᱭ ᱢᱟᱹᱱᱢᱤ ᱡᱩᱫᱤ ᱫᱳᱥ ᱦᱚᱸ ᱫᱳᱥ ᱨᱮᱦᱚᱸ, ᱢᱟᱱᱮ ᱡᱩᱫᱤ ᱯᱩᱭᱥᱟᱹ ᱛᱟᱦᱮᱱ ᱛᱟᱭᱟ ᱥᱮ, ᱟᱡ ᱱᱚᱰᱮ ᱠᱷᱚᱱ ᱩᱰᱩᱠ ᱦᱤᱡᱩᱜᱼᱟᱭ, ᱢᱟᱱᱮ ᱦᱚᱲ ᱜᱚᱡ ᱠᱟᱛᱮ ᱨᱮᱦᱚᱸ ᱟᱡ ᱩᱰᱩᱠ ᱦᱤᱡᱩᱜᱼᱟᱭ᱾ ᱛᱟᱦᱚᱞᱮ ᱵᱩᱡᱷᱟᱹᱣ ᱯᱮ ᱚᱠᱟ ᱥᱤᱥᱴᱮᱢᱴᱟᱜ ᱜᱮ ᱪᱮᱫᱠᱟ ᱟᱠᱟᱱᱟ, ᱢᱟᱱᱮ ᱢᱮᱱ ᱥᱤᱥᱴᱮᱢᱴᱟᱜ ᱜᱮ ᱛᱚ ᱠᱷᱟᱨᱟᱯ ᱟᱠᱟᱱᱟ᱾ ᱛᱟᱦᱚᱞᱮ ᱟᱯᱱᱟᱨ ᱮᱢᱱᱤ ᱢᱟᱹᱱᱢᱤ ᱫᱚ ᱪᱤᱠᱟᱹᱭᱟᱢ? ᱛᱚ ᱡᱮᱢᱚᱱ ᱫᱮᱥ ᱛᱮᱢᱚᱱ ᱛᱟᱨ ᱯᱨᱚᱡᱟ᱾